क्या नाम है आपका? हाँ, नंदलाल सोरेन। नंदलाल शरण, हिंदू? हाँ। हिंदू? हिंदू नहीं, आदिवासी हम। आपने भी धर्म नहीं बदला? नहीं, नहीं, नहीं। तो अभी तो आपने कहा मैं हिंदू नहीं हूँ। नहीं, नहीं, हिंदू नहीं हूँ मैं, आदिवासी में से हूँ मैं, परमेश्वर का आत्मा से मानता हूँ। ᱡᱟᱦᱟᱸᱭ ᱦᱮᱢᱵᱨᱚᱢ, ᱢᱟᱱᱰᱤ, ᱢᱩᱨᱢᱩ ᱡᱟᱦᱟᱸᱭ ᱞᱟᱹᱞᱟᱹᱭ ᱠᱟᱱᱟ, ᱚᱱᱟ ᱱᱚᱣᱟ ᱯᱟᱹᱨᱤᱥ ᱠᱚᱫᱚ ᱢᱤᱫ ᱫᱷᱚᱨᱚᱢ ᱨᱮᱱᱟᱜ ᱨᱤᱛᱤ ᱨᱮᱣᱟᱡᱽ ᱛᱮᱜᱮ ᱟᱵᱚ ᱥᱟᱱᱛᱟᱲ ᱥᱟᱶᱛᱟ ᱨᱮ ᱧᱟᱢᱚᱜᱼᱟ᱾ ᱡᱮᱢᱚᱱ ᱪᱷᱟᱹᱴᱭᱟᱹᱨ ᱚᱠᱛᱚ ᱟᱵᱚ ᱵᱚᱱ ᱵᱟᱠᱷᱮᱲᱟ, ᱵᱤᱱᱛᱤᱭᱟᱵᱚᱱ, ᱦᱟᱺᱰᱤ ᱵᱚᱱ ᱪᱚᱰᱚᱨᱟ, ᱡᱟᱦᱟᱸ ᱫᱚ ᱥᱟᱹᱨᱤ ᱫᱷᱚᱨᱚᱢ ᱨᱤᱛᱤ ᱨᱮᱣᱟᱡᱽ ᱛᱮ᱾ ᱢᱟᱱᱰᱤ, ᱢᱩᱨᱢᱩ, ᱴᱩᱰᱩ, ᱵᱮᱥᱨᱟ ᱮᱢᱟᱱ ᱛᱮᱱᱟᱜ ᱡᱟᱦᱟᱸ ᱟᱵᱚᱣᱟᱜ ᱥᱟᱱᱛᱟᱲ ᱠᱚᱣᱟᱜ ᱡᱟᱦᱟᱸ ᱯᱟᱹᱨᱤᱥ ᱢᱮᱱᱟᱜ ᱫᱚ, ᱚᱱᱟ ᱯᱟᱹᱨᱤᱥ ᱫᱚ ᱚᱱᱟ ᱫᱷᱚᱨᱚᱢ ᱛᱮᱫ ᱥᱟᱞᱟᱜ ᱡᱚᱯᱲᱟᱣ ᱢᱮᱱᱟᱜᱼᱟ᱾ ᱢᱮᱱᱠᱷᱟᱱ ᱡᱟᱦᱟᱸᱭ ᱥᱟᱱᱛᱟᱲ ᱠᱟᱱᱟ ᱵᱚᱱ, ᱡᱟᱦᱟᱸᱭ ᱢᱟᱱᱰᱤ, ᱴᱩᱰᱩ, ᱵᱮᱥᱨᱟ, ᱦᱮᱢᱵᱨᱚᱢ ᱡᱟᱦᱟᱸᱭ ᱵᱚᱱ ᱞᱟᱹᱭᱚᱜ ᱠᱟᱱᱟ, ᱩᱱᱠᱩ ᱠᱚᱣᱟᱜ ᱫᱚ ᱟᱞᱟᱜᱽ ᱫᱷᱚᱨᱚᱢ ᱢᱮᱱᱟᱜᱼᱟ, ᱡᱟᱦᱟᱸ ᱫᱚ ᱫᱷᱚᱨᱚᱢ ᱨᱮᱱᱟᱜ ᱟᱹᱨᱤ ᱛᱮᱜᱮ, ᱫᱷᱚᱨᱚᱢ ᱨᱮᱱᱟᱜ ᱨᱤᱛᱤ ᱨᱮᱣᱟᱡᱽ ᱞᱮᱠᱟᱛᱮ ᱟᱵᱚ ᱠᱚ ᱧᱩᱛᱩᱢᱮᱫ ᱵᱚᱱᱟ᱾ ᱤᱧ ᱫᱚ ᱦᱟᱸᱥᱫᱟ ᱠᱟᱹᱱᱟᱹᱧ, ᱤᱧ ᱫᱚ ᱢᱩᱨᱢᱩ ᱠᱟᱹᱱᱟᱹᱧ, ᱤᱧ ᱫᱚ ᱥᱚᱨᱮᱱ ᱠᱟᱹᱱᱟᱹᱧ, ᱤᱧ ᱫᱚ ᱴᱩᱰᱩ ᱠᱟᱹᱱᱟᱹᱧ, ᱱᱚᱣᱟ ᱨᱮᱱᱟᱜ ᱩᱯᱨᱩᱢ ᱟᱵᱚ ᱵᱚᱱ ᱧᱟᱢ ᱮᱫᱟ᱾ नहीं, नहीं, ऐसा नहीं। ये हमने धर्म परिवर्तन नहीं किया है, ये आप पूरा नोट करके रखे। धर्म परिवर्तन नहीं किया, हमने मन को दिया है। ᱱᱩᱭ ᱡᱟᱦᱟᱸᱭ ᱜᱚᱢᱠᱮ ᱞᱟᱹᱞᱟᱹᱭ ᱠᱟᱱᱟ ᱡᱮ ᱤᱧ ᱫᱚ ᱫᱷᱚᱨᱚᱢ ᱵᱟᱹᱧ ᱯᱚᱨᱤᱵᱚᱨᱛᱚᱱ ᱠᱟᱫᱟ, ᱢᱮᱱᱠᱷᱟᱱ ᱜᱚᱢᱠᱮ, ᱟᱢ ᱡᱚᱠᱷᱚᱱ ᱦᱮᱢᱵᱨᱚᱢ ᱮᱢ ᱞᱟᱹᱭ ᱠᱟᱱᱟ ᱥᱮ, ᱫᱷᱚᱨᱚᱢ ᱫᱚ ᱩᱱ ᱨᱮᱜᱮ ᱜᱚᱴᱟ ᱟᱠᱟᱱᱟ᱾ ᱡᱚᱠᱷᱚᱱ ᱜᱮ ᱟᱢᱮ ᱢᱟᱱᱰᱤᱢ ᱞᱟᱹᱭᱚᱜᱼᱟ, ᱡᱚᱠᱷᱚᱱ ᱜᱮ ᱢᱩᱨᱢᱩᱢ ᱞᱟᱹᱭᱚᱜᱼᱟ, ᱡᱚᱠᱷᱚᱱ ᱜᱮ ᱥᱚᱨᱮᱱᱮᱢ ᱞᱟᱹᱭᱚᱜᱼᱟ ᱥᱮ ᱦᱮᱢᱵᱨᱚᱢᱮᱢ ᱞᱟᱹᱭᱚᱜ ᱠᱟᱱ ᱠᱷᱟᱱ ᱜᱮ ᱟᱢᱟᱜ ᱫᱷᱚᱨᱚᱢ ᱫᱚ ᱞᱟᱦᱟ ᱨᱮᱜᱮ ᱴᱷᱟᱹᱣᱠᱟᱹ ᱟᱠᱟᱱᱟ ᱥᱮ ᱜᱚᱴᱟ ᱟᱠᱟᱱᱟ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱮᱭᱟᱱ ᱦᱟᱸᱥᱫᱟ᱾ ᱛᱚ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫ ᱥᱟᱛᱟᱢ ᱟᱛᱮᱫ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱫᱚ ᱟᱵᱚᱨᱮᱱ ᱡᱟᱦᱟᱸ ᱥᱟᱱᱛᱟᱲ ᱦᱚᱲ, ᱢᱮᱱᱮᱫ ᱢᱟᱱᱰᱤ, ᱢᱩᱨᱢᱩ, ᱥᱚᱨᱮᱱ, ᱴᱩᱰᱩ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩ ᱡᱮ ᱛᱮᱦᱮᱧ ᱮᱴᱟᱜ ᱫᱷᱚᱨᱚᱢ ᱨᱮᱠᱚ ᱠᱚᱱᱵᱷᱟᱨᱴ ᱟᱠᱟᱱᱟ, ᱚᱱᱟ ᱤᱫᱤ ᱠᱟᱛᱮ ᱜᱮᱵᱚᱱ ᱜᱟᱞᱢᱟᱨᱟᱣᱟ᱾ ᱢᱮᱱᱠᱷᱟᱱ ᱱᱤᱛᱚᱜ ᱡᱟᱦᱟᱸᱭ ᱫᱤᱠᱩ ᱦᱚᱲ ᱢᱮᱱᱟᱜ ᱠᱚᱣᱟ, ᱦᱤᱱᱫᱩ ᱦᱚᱲ ᱢᱮᱱᱟᱜ ᱠᱚᱣᱟ, ᱠᱚ ᱞᱟᱹᱞᱟᱹᱭ ᱠᱟᱱᱟ ᱡᱮ ᱵᱟᱝ, ᱟᱯᱮ ᱫᱚ ᱦᱤᱱᱫᱩ ᱠᱟᱱᱟ ᱯᱮ᱾ ᱚᱱᱠᱟᱱ ᱪᱤᱛᱟᱹᱨ ᱜᱮ ᱛᱮᱦᱮᱧ ᱟᱵᱚ ᱠᱚ ᱛᱟᱞᱟᱨᱮ ᱢᱤᱫ ᱜᱚᱢᱠᱮᱧ ᱥᱚᱫᱚᱨᱮᱭᱟ᱾ ᱢᱟ ᱮᱱᱠᱷᱟᱱ ᱥᱠᱨᱤᱱ ᱨᱮ ᱡᱟᱦᱟᱸ ᱵᱷᱤᱰᱤᱭᱳᱧ ᱮᱢ ᱮᱫᱟ, ᱚᱱᱟ ᱯᱳᱭᱞᱳ ᱵᱚᱱ ᱧᱮᱞ ᱞᱮᱜᱮ᱾ हाँ, नंदलाल सोरेन। नंदलाल शरण, हिंदू? हाँ। हिंदू? हिंदू नहीं, आदिवासी हैं हम लोग। आदिवासी हैं? हाँ। नंदलाल तो भगवान कृष्ण का नाम है। परमात्मा बड़ा है कि आत्मा बड़ी है? हाँ? हाँ। आत्मा बड़ी है? हाँ। आत्मा बड़ी है? अरे, परमेश्वर का आत्मा बड़ी है, जिसने बनाया सारे भूमंडल को। परमेश्वर तो परमात्मा होता है ना, आत्मा तो आप जीव होता है। वही परमेश्वर का आत्मा। हाँ, उसको परमेश्वर का आत्मा नहीं, वो तो परमात्मा है। ᱡᱟᱦᱟᱸᱭ ᱜᱚᱢᱠᱮ ᱱᱩᱭ ᱡᱟᱦᱟᱸ ᱫᱷᱚᱨᱚᱢ ᱨᱮᱱᱟᱜ ᱡᱩᱠᱛᱤ ᱮᱢ ᱫᱟᱭ, ᱴᱷᱤᱠ ᱴᱷᱟᱠ ᱯᱨᱚᱢᱟᱱ ᱜᱮ ᱵᱟᱭ ᱮᱢ ᱫᱟᱲᱮᱭᱟᱜ ᱠᱟᱱ ᱠᱷᱟᱹᱛᱤᱨ ᱱᱩᱭ ᱨᱤᱯᱳᱨᱴᱟᱨ ᱡᱟᱦᱟᱸᱭ ᱠᱟᱱᱟᱭ, ᱱᱩᱭ ᱦᱤᱱᱫᱩ ᱠᱟᱱᱟ ᱠᱚ ᱢᱮᱱᱛᱮ ᱟᱹᱫᱤᱵᱟᱹᱥᱤ ᱦᱚᱲ ᱫᱚ ᱚᱱᱟ ᱨᱮᱱᱟᱜ ᱯᱨᱚᱢᱟᱱ ᱮᱢ ᱥᱟᱱᱟᱭᱮ ᱠᱟᱱᱟ᱾ ᱠᱩᱠᱞᱤ ᱛᱮ ᱡᱟᱦᱟᱸᱭ ᱡᱷᱟᱹᱞᱤ ᱠᱟᱫᱮᱭᱟᱭ, ᱱᱩᱠᱩ ᱡᱟᱦᱟᱸᱭ ᱦᱤᱱᱫᱩ ᱦᱚᱲ ᱞᱟᱹᱭ ᱥᱟᱱᱟᱭᱮᱫ ᱠᱚᱣᱟ ᱡᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱡᱷᱚᱛᱚ ᱟᱹᱫᱤᱵᱟᱹᱥᱤ ᱜᱮ ᱦᱤᱱᱫᱩ ᱦᱚᱲ ᱠᱟᱱᱟ ᱠᱚ᱾ ᱪᱮᱫᱟᱜ ᱞᱟᱹᱞᱟᱹᱭ ᱠᱟᱱᱟ ᱚᱱᱟ ᱠᱟᱛᱷᱟ ᱨᱤᱯᱳᱨᱴᱟᱨ ᱥᱮ ᱱᱩᱭ ᱦᱤᱱᱫᱩ ᱦᱚᱲ? ᱱᱚᱣᱟ ᱠᱟᱨᱚᱱ ᱛᱮᱜᱮ ᱞᱟᱹᱞᱟᱹᱭ ᱠᱟᱱᱟᱭ ᱡᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱡᱷᱚᱛᱚ ᱦᱚᱲᱟᱜ ᱨᱤᱛᱤ ᱨᱮᱣᱟᱡᱽ ᱜᱮ ᱦᱤᱱᱫᱩ ᱨᱮᱱᱟᱜ ᱫᱷᱟᱨᱟ ᱫᱷᱟᱨᱤ ᱥᱮ ᱦᱤᱱᱫᱩ ᱞᱮᱠᱟᱜᱮ᱾ ᱱᱩᱭ ᱜᱚᱢᱠᱮ ᱡᱟᱦᱟᱸᱭ ᱫᱷᱚᱨᱚᱢᱮ ᱢᱟᱱᱟᱣ ᱮᱫᱟ, ᱡᱟᱦᱟᱸ ᱫᱚ ᱤᱥᱟᱹᱭ ᱫᱷᱚᱨᱚᱢ, ᱤᱧ ᱫᱚ ᱚᱠᱚᱭᱟᱜ ᱫᱷᱚᱨᱚᱢ ᱦᱚᱸ ᱵᱟᱹᱧ ᱦᱩᱰᱤᱧᱟ ᱥᱮ ᱚᱠᱚᱭᱟᱜ ᱫᱷᱚᱨᱚᱢ ᱦᱚᱸ ᱵᱟᱹᱧ ᱚᱢᱟᱱᱛᱤᱭᱟ᱾ ᱡᱟᱦᱟᱸᱭᱟᱜ ᱫᱷᱚᱨᱚᱢ ᱡᱟᱦᱟᱸ ᱞᱮᱠᱟ ᱜᱮ ᱥᱚᱱᱢᱟᱱ ᱟᱛᱮ ᱜᱤᱧ ᱞᱟᱹᱞᱟᱹᱭ ᱠᱟᱱᱟ, ᱢᱮᱱᱠᱷᱟᱱ ᱤᱧᱟᱹᱜ ᱡᱟᱦᱟᱸ ᱠᱟᱛᱷᱟ, ᱤᱧᱟᱹᱜ ᱡᱟᱦᱟᱸ ᱡᱩᱠᱛᱤ ᱠᱟᱱᱟ, ᱚᱱᱟ ᱫᱚ ᱱᱚᱜᱼᱚᱭ ᱡᱮ ᱢᱟᱱᱰᱤ, ᱢᱩᱨᱢᱩ, ᱦᱮᱢᱵᱨᱚᱢ ᱡᱟᱦᱟᱸᱭ ᱠᱟᱫ ᱫᱚ ᱯᱳᱭᱞᱳ ᱨᱮ, ᱡᱮ ᱤᱧ ᱫᱩᱧ ᱦᱮᱢᱵᱨᱚᱢ ᱠᱟᱱᱟ, ᱢᱮᱱᱠᱷᱟᱱ ᱟᱹᱫᱤᱵᱟᱹᱥᱤ ᱫᱚ ᱦᱤᱱᱫᱩ ᱵᱟᱝ ᱠᱟᱱᱟ ᱠᱚ᱾ ᱢᱮᱱᱠᱷᱟᱱ ᱟᱹᱫᱤᱵᱟᱹᱥᱤ ᱢᱩᱫᱽ ᱨᱮᱦᱚᱸ ᱥᱟᱱᱛᱟᱲ ᱡᱟᱦᱟᱸᱭ ᱠᱟᱱᱟ ᱠᱚ, ᱩᱱᱠᱩ ᱫᱚ ᱟᱨᱚ ᱦᱤᱱᱫᱩ ᱫᱚ ᱪᱮᱫᱟᱜ, ᱤᱥᱟᱹᱭ ᱫᱚ ᱪᱮᱫᱟᱜ, ᱥᱮ ᱥᱟᱨᱱᱟ ᱫᱚ ᱪᱮᱫᱟᱜ? ᱩᱱᱠᱩ ᱫᱚ ᱪᱮᱞᱮ ᱦᱚᱸ ᱜᱮ ᱵᱟᱝ ᱠᱟᱱᱟ ᱠᱚ᱾ ᱩᱱᱠᱩ ᱫᱚ, ᱩᱱᱠᱩ ᱡᱟᱦᱟᱸᱭ ᱠᱟᱱᱟ ᱠᱚ, ᱩᱱᱠᱩ ᱫᱚ ᱥᱟᱱᱛᱟᱲ ᱠᱟᱱᱟ ᱠᱚ᱾ ᱟᱨ ᱩᱱᱠᱩ ᱥᱟᱱᱛᱟᱲᱟᱜ ᱟᱞᱟᱜᱽ ᱫᱷᱚᱨᱚᱢ ᱫᱚ ᱟᱞᱟᱜᱽ ᱫᱷᱚᱨᱚᱢ ᱦᱮᱱᱟᱜᱼᱟ, ᱡᱟᱦᱟᱸ ᱫᱚ ᱥᱟᱹᱨᱤ ᱫᱷᱚᱨᱚᱢ ᱨᱤᱛᱤ ᱨᱮᱣᱟᱡᱽ ᱛᱮᱜᱮ ᱥᱟᱱᱛᱟᱲᱟᱜ ᱞᱟᱹᱭ ᱞᱟᱠᱪᱟᱨ ᱟᱹᱨᱤᱪᱟᱹᱞᱤ ᱟᱵᱚ ᱵᱚᱱ ᱢᱟᱱᱟᱣ ᱵᱟᱛᱟᱣ ᱟᱹᱜᱩᱭᱮᱫᱟ᱾ ᱢᱟᱲᱟᱝ ᱨᱮ ᱟᱨᱚ ᱪᱮᱫ ᱪᱮᱫ ᱠᱚᱭ ᱞᱟᱹᱭ ᱠᱮᱫᱟ, ᱚᱱᱟᱜᱮ ᱛᱮᱦᱮᱧ ᱟᱵᱚ ᱫᱤᱥᱚᱢ ᱦᱚᱲ ᱛᱟᱞᱟᱨᱮ ᱱᱩᱭ ᱜᱚᱢᱠᱮ ᱡᱟᱦᱟᱸ ᱞᱮᱠᱟ ᱡᱩᱠᱛᱤᱭ ᱮᱢ ᱠᱟᱫᱟᱭ, ᱛᱤᱱᱟᱹᱜ ᱡᱚᱛᱷᱟᱛ, ᱛᱤᱱᱟᱹᱜ ᱵᱷᱩᱞ, ᱚᱱᱟᱜᱮ ᱟᱵᱚ ᱛᱮᱦᱮᱧᱟᱜ ᱜᱟᱞᱚᱪ ᱨᱮᱫᱚ ᱜᱟᱞᱢᱟᱨᱟᱣ ᱮᱫᱟ ᱵᱚᱱ᱾ ᱢᱟ ᱮᱱᱠᱷᱟᱱ ᱥᱟᱢᱟᱝ ᱨᱮ ᱟᱨᱚ ᱪᱮᱫ ᱠᱚᱭ ᱞᱟᱹᱭᱫᱟ, ᱚᱱᱟ ᱵᱚᱱ ᱟᱸᱡᱚᱢ ᱞᱮᱜᱮ᱾ आप पास्टर हैं और यहाँ पर जो है सभा होती है और धर्मांतरण जैसी जो भी बता रहे हैं लोग, ऐसा होता है, कितनी सच्चाई है? धर्मांतरण नहीं, नहीं, धर्मांतरण यहाँ नहीं होती है। अच्छा, क्या होता है मैं खुद धर्मांतरण नहीं किया हूँ। अगर धर्मांतरण होते तो मेरा डॉक्यूमेंट होता है धर्मांतरण का। आपने भी धर्म नहीं बदला? नहीं, नहीं, नहीं। तो अभी तो आपने कहा मैं हिंदू नहीं हूँ। नहीं, नहीं, हिंदू नहीं हूँ, मैं आदिवासी में से हूँ, मैं परमेश्वर का आत्मा को मानता हूँ। ᱱᱚᱰᱮ ᱡᱟᱦᱟᱸᱭ ᱵᱚᱱ ᱟᱸᱡᱚᱢ ᱠᱮᱫᱟᱭ ᱡᱮ ᱟᱢ ᱫᱚ ᱟᱹᱫᱤᱵᱟᱹᱥᱤ ᱠᱟᱱᱟᱢ, ᱛᱟᱨ ᱢᱟᱱᱮ ᱦᱤᱱᱫᱩ ᱠᱟᱱᱟᱢ᱾ ᱱᱩᱭ ᱜᱚᱢᱠᱮ ᱞᱟᱹᱭᱫᱟ ᱡᱮ ᱤᱧ ᱫᱚ ᱦᱤᱱᱫᱩ ᱫᱚ ᱵᱟᱝ ᱠᱟᱹᱱᱟᱹᱧ, ᱤᱧᱟᱹᱜ ᱠᱟᱛᱷᱟ ᱫᱚ ᱡᱟᱦᱟᱸ ᱠᱟᱱᱟ, ᱤᱧᱟᱹᱜ ᱡᱩᱠᱛᱤ ᱡᱟᱦᱟᱸ ᱠᱟᱱᱟ, ᱱᱚᱣᱟ ᱫᱚ ᱦᱩᱭᱩᱜ ᱠᱟᱱᱟ ᱱᱩᱭ ᱡᱟᱦᱟᱸᱭ ᱜᱚᱢᱠᱮ, ᱱᱩᱭ ᱡᱟᱦᱟᱸᱭ ᱦᱮᱢᱵᱨᱚᱢ, ᱢᱟᱱᱰᱤ, ᱢᱩᱨᱢᱩ ᱡᱟᱦᱟᱸᱭ ᱞᱟᱹᱞᱟᱹᱭ ᱠᱟᱱᱟ, ᱚᱱᱟ ᱫᱚ ᱢᱤᱫ ᱫᱷᱚᱨᱚᱢ ᱨᱮᱱᱟᱜ ᱨᱤᱛᱤ ᱨᱮᱣᱟᱡᱽ ᱛᱮᱜᱮ ᱦᱮᱢᱵᱨᱚᱢ, ᱢᱟᱱᱰᱤ, ᱢᱩᱨᱢᱩ ᱯᱟᱹᱨᱤᱥ ᱮᱢ ᱧᱟᱢᱟ᱾ ᱱᱚᱣᱟ ᱯᱟᱹᱨᱤᱥ ᱠᱚᱫᱚ ᱢᱤᱫ ᱫᱷᱚᱨᱚᱢ ᱨᱮᱱᱟᱜ ᱨᱤᱛᱤ ᱨᱮᱣᱟᱡᱽ ᱛᱮᱜᱮ ᱟᱵᱚ ᱥᱟᱱᱛᱟᱲ ᱥᱟᱶᱛᱟ ᱨᱮ ᱧᱟᱢᱚᱜᱼᱟ᱾ ᱚᱱᱟ ᱫᱚ ᱟᱵᱚ ᱵᱚᱱ ᱧᱮᱞᱟ, ᱡᱚᱠᱷᱚᱱ ᱪᱷᱟᱹᱴᱭᱟᱹᱨ ᱚᱠᱛᱚ ᱟᱵᱚ ᱵᱚᱱ ᱵᱟᱠᱷᱮᱲᱟ, ᱵᱤᱱᱛᱤᱭᱟᱵᱚᱱ, ᱦᱟᱺᱰᱤ ᱵᱚᱱ ᱪᱚᱰᱚᱨᱟ ᱥᱟᱹᱨᱤ ᱫᱷᱚᱨᱚᱢ ᱨᱤᱛᱤ ᱨᱮᱣᱟᱡᱽ ᱛᱮ᱾ ᱚᱱᱟ ᱞᱮᱠᱟᱛᱮ ᱟᱵᱚ ᱡᱩᱫᱤ ᱵᱚᱱ ᱧᱮᱞᱟ, ᱥᱟᱱᱛᱟᱲ ᱠᱚᱣᱟᱜ ᱡᱟᱦᱟᱸ ᱨᱤᱛᱤ ᱨᱮᱣᱟᱡᱽ, ᱥᱟᱱᱛᱟᱲ ᱠᱚᱣᱟᱜ ᱡᱟᱦᱟᱸ ᱞᱟᱹᱭ ᱞᱟᱠᱪᱟᱨ ᱟᱹᱨᱤᱪᱟᱹᱞᱤ ᱢᱮᱱᱟᱜᱼᱟ, ᱱᱚᱣᱟ ᱫᱚ ᱢᱤᱫ ᱫᱷᱚᱨᱚᱢ ᱥᱟᱞᱟᱜ ᱡᱚᱯᱲᱟᱣ ᱢᱮᱱᱟᱜᱼᱟ, ᱡᱟᱦᱟᱸ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱤᱧ ᱵᱟᱨ ᱵᱟᱨ ᱱᱚᱜᱼᱚᱭ ᱡᱮ ᱪᱮᱫᱟᱜ ᱥᱟᱹᱨᱤ ᱫᱷᱚᱨᱚᱢ ᱜᱮ ᱪᱮᱫᱟᱜ ᱤᱧ ᱞᱟᱹᱞᱟᱹᱭ ᱠᱟᱱᱟ, ᱚᱱᱟᱨᱮ ᱤᱧ ᱴᱷᱮᱱ ᱞᱚᱡᱤᱠ ᱢᱮᱱᱟᱜᱼᱟ, ᱤᱧ ᱴᱷᱮᱱ ᱡᱩᱠᱛᱤ ᱢᱮᱱᱟᱜᱼᱟ, ᱤᱧ ᱴᱷᱮᱱ ᱯᱨᱩᱯᱷ ᱢᱮᱱᱟᱜᱼᱟ᱾ ᱚᱱᱟ ᱠᱟᱨᱚᱱ ᱛᱮᱜᱮ ᱛᱮᱦᱮᱧ ᱤᱧ ᱞᱟᱹᱞᱟᱹᱭ ᱠᱟᱱᱟ᱾ ᱟᱨ ᱡᱟᱦᱟᱸ ᱤᱧᱤᱧ ᱵᱟᱰᱟᱭ ᱠᱟᱫᱟ, ᱡᱟᱦᱟᱸᱧ ᱧᱮᱞ ᱠᱟᱫᱟ, ᱚᱱᱟ ᱫᱚ ᱤᱧᱤᱧ ᱞᱟᱹᱭᱟ᱾ ᱢᱮᱱᱠᱷᱟᱱ ᱛᱮᱦᱮᱧ ᱟᱵᱚᱨᱮᱱ ᱦᱚᱲ, ᱟᱵᱚᱨᱮᱱ ᱡᱟᱦᱟᱸᱭ ᱤᱧ ᱞᱮᱠᱟᱱ ᱠᱚ ᱤᱭᱩᱴᱩᱵᱟᱨ ᱠᱚ ᱢᱮᱱᱟᱜ ᱟᱠᱟᱫ ᱠᱚᱣᱟ, ᱱᱩᱠᱩ ᱱᱚᱣᱟ ᱞᱟᱹᱭ ᱦᱚᱸ ᱚᱥᱩᱵᱤᱫᱷᱟ ᱠᱚ ᱵᱩᱡᱷᱟᱹᱣ ᱮᱫᱟ ᱡᱮ ᱟᱵᱚ ᱛᱟᱞᱟᱨᱮ ᱠᱷᱟᱹᱯᱟᱹᱨᱤᱭᱟᱹ ᱦᱤᱡᱩᱜ ᱠᱟᱱᱟ, ᱟᱵᱚ ᱛᱟᱞᱟᱨᱮ ᱦᱟᱱᱟ ᱫᱷᱚᱨᱚᱢ ᱱᱚᱣᱟ ᱫᱷᱚᱨᱚᱢ ᱠᱚ ᱞᱟᱹᱞᱟᱹᱭ ᱠᱟᱱᱟ᱾ ᱚᱱᱟᱛᱮ ᱚᱠᱟ ᱫᱷᱚᱨᱚᱢ ᱡᱮ ᱠᱟᱱᱟ ᱟᱵᱚᱣᱟᱜ, ᱚᱱᱟ ᱤᱧ ᱫᱚ ᱚᱱᱟ ᱠᱷᱟᱹᱛᱤᱨ ᱤᱧ ᱫᱚ ᱵᱟᱹᱧ ᱞᱟᱹᱞᱟᱹᱭ ᱠᱟᱱᱟ᱾ ᱢᱮᱱᱠᱷᱟᱱ ᱵᱚᱭᱦᱟ, ᱢᱤᱫᱴᱟᱝ ᱡᱤᱱᱤᱥ ᱩᱭᱦᱟᱹᱨ ᱛᱟᱵᱚᱱ ᱯᱮ᱾ ᱛᱟᱦᱞᱮ ᱛᱮᱦᱮᱧ ᱡᱟᱦᱟᱸᱭ ᱤᱥᱟᱹᱭ ᱠᱚ ᱢᱟᱱᱟᱣ ᱮᱫᱟ, ᱡᱟᱦᱟᱸᱭ ᱥᱟᱱᱛᱟᱲ ᱦᱚᱲ, ᱢᱟᱱᱰᱤ, ᱢᱩᱨᱢᱩ, ᱦᱮᱢᱵᱨᱚᱢ, ᱴᱩᱰᱩ, ᱡᱟᱦᱟᱸᱭ ᱤᱥᱟᱹᱭ ᱠᱚ ᱢᱟᱱᱟᱣ ᱮᱫᱟ, ᱚᱱᱟ ᱪᱮᱫᱟᱜ ᱯᱮ ᱞᱟᱹᱭᱫᱟ ᱡᱮ ᱚᱱᱟ ᱵᱟᱝ ᱠᱟᱱᱟ? ᱚᱱᱠᱟ ᱜᱮ ᱛᱮᱦᱮᱧ ᱡᱟᱦᱟᱸᱭ ᱥᱟᱨᱱᱟ ᱠᱚ ᱢᱟᱱᱟᱣ ᱮᱫᱟ, ᱢᱟᱱᱰᱤ, ᱢᱩᱨᱢᱩ, ᱴᱩᱰᱩ, ᱵᱮᱥᱨᱟ, ᱦᱟᱸᱥᱫᱟ, ᱠᱤᱥᱠᱩ, ᱡᱟᱦᱟᱸᱭ ᱜᱮ ᱠᱟᱱᱟ ᱠᱚ, ᱱᱩᱠᱩ ᱡᱩᱫᱤ ᱡᱟᱦᱟᱸᱭ ᱥᱟᱨᱱᱟ ᱠᱚ ᱢᱟᱱᱟᱣ ᱮᱫᱟ, ᱚᱱᱟ ᱫᱚ ᱵᱷᱩᱞ ᱠᱟᱱᱟ, ᱚᱱᱟ ᱫᱚ ᱦᱤᱲᱤᱡ ᱜᱮᱭᱟ, ᱟᱨ ᱚᱱᱟ ᱨᱮᱱᱟᱜ ᱡᱩᱠᱛᱤ ᱵᱟᱹᱱᱩᱜᱼᱟ᱾ ᱥᱟᱨᱱᱟ ᱡᱟᱦᱟᱸᱭ ᱵᱚᱱ ᱞᱟᱹᱭᱮᱫ ᱠᱟᱱ, ᱚᱱᱟ ᱫᱚ ᱥᱟᱱᱛᱟᱲ ᱠᱚᱣᱟᱜ ᱫᱚ ᱵᱟᱝ ᱦᱩᱭ ᱫᱟᱲᱮᱭᱟᱜᱼᱟ᱾ ᱢᱮᱱᱠᱷᱟᱱ ᱥᱟᱨᱱᱟ ᱫᱷᱚᱨᱚᱢ ᱦᱚᱸ ᱮᱴᱟᱜ ᱯᱟᱹᱨᱤᱥᱟᱱ ᱦᱚᱲ ᱠᱚ, ᱮᱴᱟᱜ ᱫᱷᱚᱨᱚᱢᱟᱱ ᱦᱚᱲ ᱠᱚ ᱚᱱᱟ ᱠᱚ ᱢᱟᱱᱟᱣ ᱵᱟᱛᱟᱣᱟ ᱟᱨ ᱢᱮᱱᱟᱜ ᱟᱠᱟᱫ ᱠᱚᱣᱟ᱾ ᱚᱱᱟ ᱪᱤᱠᱟᱹ ᱤᱧ ᱫᱚ ᱥᱟᱨᱱᱟ ᱫᱷᱚᱨᱚᱢ ᱥᱚᱱᱢᱟᱱ ᱟᱛᱮ ᱜᱤᱧ ᱞᱟᱹᱞᱟᱹᱭ ᱠᱟᱱᱟ᱾ ᱢᱮᱱᱠᱷᱟᱱ ᱡᱟᱦᱟᱸᱭ ᱥᱟᱱᱛᱟᱲ ᱠᱟᱱᱟ ᱵᱚᱱ, ᱡᱟᱦᱟᱸᱭ ᱢᱟᱱᱰᱤ, ᱴᱩᱰᱩ, ᱵᱮᱥᱨᱟ, ᱦᱮᱢᱵᱨᱚᱢ, ᱡᱟᱦᱟᱸᱭ ᱵᱚᱱ ᱚᱞᱚᱜ ᱠᱟᱱᱟ, ᱡᱟᱦᱟᱸᱭ ᱵᱚᱱ ᱞᱟᱹᱭᱚᱜ ᱠᱟᱱᱟ, ᱩᱱᱠᱩ ᱠᱚᱣᱟᱜ ᱫᱚ ᱟᱞᱟᱜᱽ ᱫᱷᱚᱨᱚᱢ ᱢᱮᱱᱟᱜᱼᱟ, ᱡᱟᱦᱟᱸ ᱫᱚ ᱫᱷᱚᱨᱚᱢ ᱨᱮᱱᱟᱜ ᱜᱩᱱᱰᱤ ᱛᱮᱜᱮ, ᱫᱷᱚᱨᱚᱢ ᱨᱮᱱᱟᱜ ᱟᱹᱨᱤ ᱛᱮᱜᱮ ᱟᱵᱚᱣᱟᱜ ᱨᱤᱛᱤ ᱨᱮᱣᱟᱡᱽ ᱞᱮᱠᱟᱛᱮ ᱟᱵᱚ ᱠᱚ ᱧᱩᱛᱩᱢᱮᱫ ᱵᱚᱱᱟ᱾ ᱤᱧ ᱫᱚ ᱦᱟᱸᱥᱫᱟ ᱠᱟᱹᱱᱟᱹᱧ, ᱤᱧ ᱫᱚ ᱢᱩᱨᱢᱩ ᱠᱟᱹᱱᱟᱹᱧ, ᱤᱧ ᱫᱚ ᱥᱚᱨᱮᱱ ᱠᱟᱹᱱᱟᱹᱧ, ᱤᱧ ᱫᱚ ᱴᱩᱰᱩ ᱠᱟᱹᱱᱟᱹᱧ, ᱱᱚᱣᱟ ᱨᱮᱱᱟᱜ ᱩᱯᱨᱩᱢ ᱟᱵᱚ ᱵᱚᱱ ᱧᱟᱢ ᱮᱫᱟ᱾ ᱚᱱᱟ ᱠᱟᱛᱷᱟ ᱜᱮ ᱤᱧ ᱛᱮᱦᱮᱧ ᱫᱤᱥᱚᱢ ᱦᱚᱲ ᱛᱟᱞᱟᱨᱮ ᱥᱟᱵ ᱨᱟᱠᱟᱵ ᱥᱟᱱᱟᱧ ᱠᱟᱱᱟ᱾ ᱢᱮᱱᱠᱷᱟᱱ ᱛᱮᱦᱮᱧ ᱟᱵᱚᱨᱮᱱ ᱡᱟᱦᱟᱸᱭ ᱱᱚᱜᱼᱚᱭ ᱢᱟᱱᱰᱤ, ᱢᱩᱨᱢᱩ, ᱦᱮᱢᱵᱨᱚᱢ ᱡᱟᱦᱟᱸᱭ ᱠᱚᱯᱮ ᱞᱟᱹᱭᱚᱜ ᱠᱟᱱᱛᱮ ᱮᱴᱟᱜ ᱫᱷᱚᱨᱚᱢ ᱨᱮᱱᱟᱜ ᱠᱟᱛᱷᱟ ᱯᱮ ᱨᱚᱲ ᱮᱫᱟ, ᱚᱱᱟ ᱫᱚ ᱟᱯᱮ ᱯᱮ ᱦᱚᱭᱛᱳ ᱯᱮ ᱠᱚᱱᱵᱷᱟᱨᱴ ᱫᱟᱲᱮᱭᱟᱜᱼᱟ, ᱦᱚᱭᱛᱳ ᱯᱮ ᱪᱟᱞᱟᱣ ᱫᱟᱲᱮᱭᱟᱜᱼᱟ, ᱢᱮᱱᱠᱷᱟᱱ ᱟᱵᱚᱣᱟᱜ ᱫᱷᱚᱨᱚᱢ ᱫᱚ ᱚᱱᱟ ᱫᱚ ᱵᱟᱝ ᱠᱟᱱᱟ᱾ ᱢᱮᱱᱮᱫ ᱥᱟᱱᱛᱟᱲ ᱠᱚᱣᱟᱜ ᱫᱷᱚᱨᱚᱢ ᱫᱚ ᱵᱟᱝ ᱦᱩᱭ ᱫᱟᱲᱮᱭᱟᱜᱼᱟ᱾ ᱤᱧ ᱡᱟᱦᱟᱸ ᱡᱩᱠᱛᱤ ᱛᱤᱧ ᱞᱟᱹᱭ ᱮᱫᱟ, ᱤᱧ ᱡᱟᱦᱟᱸ ᱯᱨᱩᱯᱷ ᱟᱛᱮᱧ ᱞᱟᱹᱭ ᱮᱫᱟ, ᱤᱧ ᱡᱟᱦᱟᱸ ᱡᱚᱢᱥᱤᱢ ᱵᱤᱱᱛᱤ ᱨᱮᱱᱟᱜ ᱟᱫᱷᱟᱨ ᱛᱮ ᱞᱟᱹᱞᱟᱹᱭ ᱠᱟᱱᱟ, ᱤᱧᱟᱹᱜ ᱠᱟᱛᱷᱟ ᱫᱚ ᱵᱟᱝ ᱠᱟᱱᱟ᱾ आपकी पत्नी भी पहले से ही जो है यीशु मसीह को मानती थी या शादी के बाद? नहीं, नहीं, ये तो पहले से है। पहले से? हाँ। आपने बाद में माना है? हाँ, बाद में माना। अच्छा, इन्होंने आपका मार्गदर्शन किया, मतलब? नहीं, नहीं, क्यों मार्गदर्शन करेंगे? ये हमने धर्म परिवर्तन नहीं किया है। ये आप पूरा नोट करके रखिए। धर्म परिवर्तन नहीं किया, हमने मन को दिया है। ᱱᱩᱭ ᱡᱟᱦᱟᱸᱭ ᱜᱚᱝᱠᱮ ᱞᱟᱹᱞᱟᱹᱭ ᱠᱟᱱᱟ ᱡᱮ ᱤᱧ ᱫᱚ ᱫᱷᱚᱨᱚᱢ ᱵᱟᱹᱧ ᱯᱚᱨᱤᱵᱚᱨᱛᱚᱱ ᱠᱟᱫᱟ, ᱞᱟᱹᱞᱟᱹᱭ ᱥᱟᱱᱟᱭᱮ ᱠᱟᱱᱟ ᱡᱮ ᱫᱷᱚᱨᱚᱢ ᱯᱚᱨᱤᱵᱚᱨᱛᱚᱱ ᱫᱚ ᱤᱧ ᱫᱚ ᱵᱟᱹᱧ ᱠᱚᱨᱟᱣ ᱠᱟᱫᱟ, ᱵᱟᱹᱧ ᱫᱷᱚᱨᱢᱟᱱᱛᱚᱨᱤ ᱠᱟᱱᱟ᱾ ᱢᱮᱱᱠᱷᱟᱱ ᱜᱚᱝᱠᱮ, ᱟᱢ ᱡᱚᱠᱷᱚᱱ ᱦᱮᱢᱵᱨᱚᱢ ᱮᱢ ᱞᱟᱹᱭ ᱠᱟᱱᱟ ᱥᱮ, ᱦᱮᱢᱵᱨᱚᱢ ᱞᱟᱹᱭ ᱠᱟᱛᱮ ᱜᱮ ᱡᱚᱠᱷᱚᱱ ᱥᱟᱹᱨᱤ ᱫᱷᱚᱨᱚᱢ ᱵᱟᱢ ᱞᱟᱹᱭᱩᱜ ᱠᱟᱱᱟ, ᱦᱮᱢᱵᱨᱚᱢ ᱞᱟᱹᱭ ᱠᱟᱛᱮ ᱡᱚᱠᱷᱚᱱ ᱜᱮ ᱮᱴᱟᱜ ᱫᱷᱚᱨᱚᱢ ᱮᱢ ᱞᱟᱹᱞᱟᱹᱭᱟ, ᱤᱥᱟᱹᱭ ᱫᱷᱚᱨᱚᱢ ᱥᱮ ᱟᱨᱦᱚᱸ ᱡᱟᱦᱟᱸ ᱡᱩᱫᱤ ᱫᱷᱚᱨᱚᱢ ᱮᱢ ᱞᱟᱹᱞᱟᱹᱭᱟ, ᱮᱱᱠᱷᱟᱱ ᱜᱮ ᱟᱢ ᱫᱚ ᱫᱷᱚᱨᱢᱟᱱᱛᱚᱨᱤ ᱠᱟᱱᱟᱢ᱾ ᱚᱱᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱟᱵᱚᱣᱟᱜ ᱥᱤᱥᱴᱮᱢ ᱮ ᱞᱟᱹᱞᱟᱹᱭ ᱠᱟᱱᱟ, ᱟᱵᱚᱣᱟᱜ ᱵᱤᱱᱛᱤ ᱞᱟᱹᱞᱟᱹᱭ ᱠᱟᱱᱟᱭ, ᱟᱵᱚᱣᱟᱜ ᱥᱮᱨᱣᱟ ᱞᱟᱹᱞᱟᱹᱭ ᱠᱟᱱᱟᱭ, ᱟᱵᱚᱣᱟᱜ ᱫᱷᱚᱨᱚᱢ ᱮ ᱞᱟᱹᱞᱟᱹᱭ ᱠᱟᱱᱟ᱾ ᱟᱢ ᱡᱚᱠᱷᱚᱱ ᱜᱮ ᱢᱟᱱᱰᱤ, ᱢᱩᱨᱢᱩ, ᱴᱩᱰᱩ ᱞᱟᱹᱭᱚᱜ ᱟᱢ, ᱚᱞᱨᱮᱰᱤ ᱟᱢᱟᱜ ᱫᱷᱚᱨᱚᱢ ᱫᱚ ᱩᱱ ᱨᱮᱜᱮ ᱜᱚᱴᱟ ᱟᱠᱟᱱᱟ᱾ ᱮᱱᱟᱝ ᱨᱮᱜᱮᱧ ᱞᱟᱹᱭ ᱠᱮᱫᱟ, ᱡᱚᱠᱷᱚᱱ ᱜᱮ ᱟᱵᱚ ᱧᱩᱛᱩᱢᱚᱜᱼᱟ ᱵᱚᱱ ᱥᱮ ᱟᱵᱚ ᱡᱚᱠᱷᱚᱱ ᱠᱚ ᱪᱷᱟᱹᱴᱭᱟᱹᱨ ᱵᱚᱱᱟ, ᱩᱱ ᱨᱮᱜᱮ ᱫᱷᱚᱨᱚᱢ ᱥᱟᱞᱟᱜ ᱡᱚᱯᱲᱟᱣ ᱢᱮᱱᱟᱜᱼᱟ᱾ ᱟᱫᱚ ᱡᱟᱦᱟᱸ ᱛᱤᱱᱟᱹᱜ ᱞᱟᱹᱭ ᱢᱮᱥᱮ ᱟᱢ ᱛᱮᱦᱮᱧ ᱡᱮ ᱤᱧ ᱫᱚ ᱵᱟᱹᱧ ᱫᱷᱚᱨᱢᱟᱱᱛᱚᱨᱤ ᱠᱟᱱᱟ, ᱱᱚᱣᱟ ᱫᱚ ᱚᱡᱩᱠᱛᱤ ᱠᱟᱱᱟ, ᱞᱚᱡᱤᱠ ᱵᱟᱹᱱᱩᱜᱼᱟ ᱱᱚᱣᱟ ᱨᱮ᱾ ᱚᱱᱟ ᱪᱤᱠᱟᱹ ᱛᱮᱦᱮᱧ ᱡᱟᱦᱟᱸᱭ ᱫᱷᱚᱨᱚᱢ ᱜᱮ, ᱡᱟᱦᱟᱸᱭ ᱦᱚᱲ ᱜᱮ, ᱡᱟᱦᱟᱸᱭ ᱜᱚᱢᱠᱮ ᱠᱚ ᱡᱟᱦᱟᱸ ᱫᱷᱚᱨᱚᱢ ᱜᱮᱵᱚᱱ ᱢᱟᱱᱟᱣᱟ, ᱤᱧ ᱫᱚ ᱚᱱᱟ ᱨᱮᱫᱚ ᱚᱥᱩᱵᱤᱫᱷᱟ ᱵᱟᱹᱱᱩᱜ ᱛᱤᱧᱟ᱾ ᱢᱮᱱᱠᱷᱟᱱ ᱤᱧ ᱡᱟᱦᱟᱸ ᱞᱟᱹᱭ ᱥᱟᱱᱟᱧ ᱠᱟᱱᱟ, ᱡᱟᱦᱟᱸᱭ ᱜᱮ ᱱᱚᱜᱼᱚᱭ ᱡᱮ ᱦᱮᱢᱵᱨᱚᱢ, ᱢᱟᱱᱰᱤ, ᱢᱩᱨᱢᱩ ᱡᱟᱦᱟᱸᱭ ᱵᱚᱱ ᱞᱟᱹᱭᱚᱜ ᱠᱟᱱᱟ, ᱩᱱᱤᱭᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱠᱟᱨᱚᱱ ᱩᱱᱤ ᱫᱚ ᱢᱤᱫᱴᱟᱝ ᱫᱷᱚᱨᱚᱢ ᱨᱮᱱᱟᱜ ᱟᱫᱷᱟᱨ ᱛᱮᱜᱮ, ᱫᱷᱚᱨᱚᱢ ᱨᱮᱱᱟᱜ ᱜᱚᱱᱰᱤ ᱛᱮᱜᱮ, ᱫᱷᱚᱨᱚᱢ ᱨᱮᱱᱟᱜ ᱨᱤᱛᱤ ᱨᱮᱣᱟᱡᱽ ᱢᱟᱱᱟᱣ ᱵᱟᱛᱟᱣ ᱟᱹᱜᱩᱭᱮᱫ ᱫᱚ ᱩᱱᱫᱤᱱ ᱠᱷᱚᱱ᱾ ᱟᱨ ᱚᱱᱟ ᱵᱮᱲᱦᱟᱭ ᱛᱮᱜᱮ ᱡᱚᱠᱷᱚᱱ ᱜᱮ ᱟᱵᱚᱣᱟᱜ ᱱᱚᱣᱟ ᱢᱟᱱᱰᱤ, ᱢᱩᱨᱢᱩ, ᱴᱩᱰᱩ ᱡᱟᱦᱟᱱᱟᱜ ᱜᱮ ᱟᱢ ᱯᱟᱹᱨᱤᱥᱮᱢ ᱧᱟᱢ ᱟᱠᱟᱫᱟ, ᱩᱱᱠᱩ ᱯᱟᱹᱨᱤᱥ ᱨᱮᱱ ᱦᱚᱲ ᱫᱚ ᱡᱷᱚᱛᱚ ᱜᱮ ᱥᱟᱹᱨᱤ ᱫᱷᱚᱨᱚᱢ ᱦᱚᱲ ᱠᱟᱱᱟ ᱠᱚ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱡᱚᱢᱥᱤᱢ ᱵᱤᱱᱛᱤ ᱞᱟᱹᱞᱟᱹᱭ ᱠᱟᱱᱟᱭ᱾ ᱛᱚ ᱚᱱᱟ ᱪᱤᱠᱟᱹ ᱛᱮᱦᱮᱧ ᱱᱩᱭ ᱡᱟᱦᱟᱸᱭ ᱜᱚᱢᱠᱮ ᱞᱟᱹᱞᱟᱹᱭ ᱠᱟᱱᱟᱭ ᱡᱮ ᱤᱧ ᱫᱚ ᱵᱟᱹᱧ ᱫᱷᱚᱨᱢᱟᱱᱛᱚᱨᱤ ᱠᱟᱱᱟ ᱥᱮ ᱵᱟᱹᱧ ᱛᱩᱨᱤᱭᱮᱫ ᱠᱚᱣᱟ, ᱢᱮᱱᱠᱷᱟᱱ ᱱᱚᱰᱮ ᱜᱮ ᱜᱚᱢᱠᱮ ᱟᱢᱟᱜ ᱡᱟᱦᱟᱸ ᱡᱩᱠᱛᱤ, ᱟᱢᱟᱜ ᱡᱟᱦᱟᱸ ᱨᱚᱲ, ᱚᱱᱟ ᱫᱚ ᱦᱤᱲᱤᱡ ᱜᱮᱛᱟᱢᱟ᱾ ᱚᱱᱟ ᱪᱤᱠᱟᱹ ᱤᱧ ᱛᱮᱦᱮᱧ ᱫᱤᱥᱚᱢ ᱦᱚᱲ ᱛᱟᱞᱟᱨᱮ ᱱᱚᱣᱟ ᱡᱩᱠᱛᱤ ᱟᱛᱮ ᱛᱮᱦᱮᱧ ᱟᱵᱚ ᱠᱚ ᱛᱟᱞᱟᱨᱮ ᱱᱚᱝᱠᱟᱱᱟᱜ ᱠᱟᱛᱷᱟ ᱥᱮ ᱱᱚᱝᱠᱟᱱᱟᱜ ᱪᱤᱛᱟᱹᱨ ᱤᱧᱤᱧ ᱥᱟᱵ ᱨᱟᱠᱟᱵ ᱮᱫᱟ᱾ ᱚᱱᱟ ᱪᱤᱠᱟᱹ ᱥᱟᱱᱟᱢ ᱠᱚᱴᱷᱮᱱ ᱜᱮ ᱟᱵᱚᱣᱟᱜ ᱫᱷᱚᱨᱚᱢ ᱥᱟᱹᱨᱤ ᱜᱮ ᱠᱤ ᱥᱟᱹᱨᱤ ᱫᱷᱚᱨᱚᱢ ᱠᱟᱱᱟ? ᱟᱵᱚ ᱯᱟᱸᱡᱟᱭ ᱢᱟᱵᱚᱱ, ᱟᱵᱚ ᱵᱚᱱ ᱛᱮᱠᱷᱟᱲ ᱢᱟᱵᱚᱱ, ᱟᱵᱚ ᱵᱚᱱ ᱛᱩᱝᱠᱷᱤ ᱢᱟᱵᱚᱱ, ᱛᱚᱞᱟᱥ ᱢᱟᱵᱚᱱ, ᱟᱨ ᱵᱟᱝ ᱵᱚᱱ ᱠᱷᱚᱸᱫᱽᱨᱚᱸᱫᱽ ᱢᱟ, ᱮᱱᱠᱷᱟᱱ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱜᱮ ᱠᱟᱱᱟ᱾ ᱱᱚᱣᱟ ᱜᱮ ᱦᱤᱡᱩᱜᱼᱟ᱾ ᱱᱚᱣᱟ ᱜᱮ ᱤᱧ ᱫᱤᱥᱚᱢ ᱦᱚᱲ ᱛᱟᱞᱟᱨᱮ ᱥᱟᱱᱟᱢ ᱠᱚᱴᱷᱮᱱ ᱜᱤᱧ ᱱᱮᱦᱚᱨᱚᱜᱼᱟ ᱡᱮ ᱥᱟᱱᱟᱢ ᱠᱚᱣᱟᱜ ᱜᱮ ᱫᱷᱚᱨᱚᱢ ᱫᱚ ᱥᱚᱱᱢᱟᱱᱟᱜ ᱵᱚᱱ, ᱡᱟᱦᱟᱸᱭᱟᱜ ᱫᱷᱚᱨᱚᱢ ᱜᱮ ᱥᱚᱱᱢᱟᱱ ᱠᱟᱛᱮ ᱵᱚᱱ ᱨᱚᱲᱟ ᱟᱨ ᱫᱷᱚᱨᱚᱢ ᱵᱚᱱ ᱦᱟᱨᱟ ᱵᱩᱨᱩᱭᱟ, ᱱᱚᱣᱟ ᱜᱮ ᱥᱟᱱᱟᱢ ᱠᱚᱴᱷᱮᱱ ᱱᱮᱦᱚᱨ᱾ ᱚᱱᱟ ᱪᱤᱠᱟᱹ ᱥᱟᱱᱟᱢ ᱦᱚᱲ ᱜᱮ ᱱᱚᱜᱼᱚᱭ ᱡᱟᱦᱟᱸᱭ ᱧᱮᱞᱮᱫ ᱥᱟᱱᱛᱟᱲ ᱫᱤᱥᱚᱢ ᱴᱤᱵᱷᱤ, ᱱᱤᱛᱚᱜ ᱦᱚᱸ ᱡᱩᱫᱤ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱪᱮᱫᱟᱜ ᱥᱮ ᱵᱟᱝ ᱟᱯᱮᱭᱟᱜ ᱢᱤᱫᱴᱟᱝ ᱥᱟᱵᱥᱠᱨᱟᱭᱤᱵ ᱜᱮ ᱱᱚᱝᱠᱟᱱ ᱵᱷᱤᱰᱤᱭᱳ ᱟᱹᱜᱩ ᱞᱟᱹᱜᱤᱫ ᱟᱹᱰᱤᱴᱟᱜ ᱜᱚᱲᱚᱭ ᱮᱢᱟᱹᱧᱟ᱾ ᱚᱱᱟ ᱪᱤᱠᱟᱹ ᱥᱟᱱᱟᱢ ᱠᱚᱜᱮ ᱱᱚᱣᱟ ᱧᱮᱞᱮᱫ ᱥᱟᱱᱛᱟᱲ ᱫᱤᱥᱚᱢ ᱴᱤᱵᱷᱤ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱱᱩᱱ ᱜᱷᱟᱹᱲᱤᱡ ᱤᱧ ᱥᱟᱞᱟᱜ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾